ᱛᱮᱦᱮᱧ ᱥᱤᱠᱟᱨᱤᱯᱟᱲᱟ ᱵᱞᱚᱠ ᱨᱮᱭᱟᱜ ᱥᱟᱹᱨᱟᱹᱭᱫᱟᱦᱟ ᱯᱷᱩᱴᱵᱚᱞ ᱴᱟᱺᱰᱤ ᱨᱮ ᱡᱟᱱᱛᱟ ᱫᱚᱞ ᱭᱩ ᱥᱮᱫ ᱠᱷᱚᱡ ᱢᱤᱫᱴᱟᱝ ᱦᱩᱰᱤᱧ ᱡᱟᱱᱥᱟᱵᱷᱟ ᱦᱩᱭᱮᱱᱟ᱾ ᱚᱱᱟᱨᱮ ᱱᱚᱣᱟ ᱞᱟᱹᱭᱮᱱᱟ ᱡᱮ ᱵᱷᱳᱴ ᱢᱟᱱᱮ ᱦᱟᱺᱰᱤ ᱯᱟᱹᱨᱣᱟᱹ ᱪᱟᱠᱷᱱᱟ ᱡᱤᱞ ᱫᱚ ᱵᱟᱝ ᱠᱟᱱᱟ᱾ ᱵᱷᱳᱴ ᱢᱟᱱᱮ ᱵᱚᱞ ᱜᱟᱛᱮ ᱦᱚᱸ ᱵᱟᱝ ᱠᱟᱱᱟ᱾ ᱵᱷᱳᱴ ᱢᱟᱱᱮ ᱦᱟᱥᱟ ᱵᱷᱟᱥᱟ ᱱᱚᱠᱨᱤ ᱤᱡᱽᱡᱚᱛ ᱟᱵᱟᱫᱤ ᱟᱨ ᱵᱤᱠᱟᱥ ᱠᱟᱱᱟ᱾ ᱦᱟᱲᱟᱢ ᱵᱩᱰᱷᱤ ᱨᱟᱺᱰᱤ ᱠᱚᱣᱟᱜ ᱯᱩᱭᱥᱟᱹ ᱠᱟᱱᱟ, ᱚᱞ ᱯᱟᱲᱦᱟᱣ ᱜᱤᱫᱽᱨᱟᱹ ᱠᱚᱣᱟᱜ ᱱᱚᱠᱨᱤ ᱠᱟᱱᱟ, ᱯᱟᱱᱤ ᱵᱤᱡᱽᱞᱤ ᱨᱳᱰ ᱨᱟᱥᱛᱟ ᱥᱠᱩᱞ ᱦᱟᱥᱯᱟᱛᱟᱞ ᱠᱟᱱᱟ᱾ ᱟᱫᱚ ᱟᱵᱚ ᱱᱤᱛ ᱵᱷᱳᱴ ᱵᱚᱫᱚᱞ ᱛᱮ ᱦᱟᱺᱰᱤ ᱵᱚ ᱠᱚᱭ ᱠᱷᱟᱱ ᱟᱵᱚ ᱠᱚ ᱜᱚᱡ ᱵᱚᱣᱟ, ᱟᱵᱚ ᱠᱚ ᱟᱹᱠᱷᱨᱤᱧ ᱵᱚᱣᱟ᱾ ᱟᱫᱚ ᱡᱮᱮᱢᱮᱢ ᱯᱟᱨᱴᱤ ᱟᱹᱰᱤ ᱥᱚᱢᱚᱭ ᱵᱷᱳᱴ ᱵᱚᱫᱚᱞ ᱦᱟᱺᱰᱤ ᱯᱟᱹᱨᱣᱟᱹ ᱪᱟᱠᱷᱱᱟ ᱜᱮ ᱦᱟᱹᱴᱤᱧ ᱠᱟᱛᱮ, ᱵᱚᱞ ᱜᱟᱛᱮ ᱦᱩᱭ ᱦᱚᱪᱚ ᱠᱟᱛᱮ ᱦᱚᱲ ᱢᱤᱫ ᱞᱮᱠᱟ ᱫᱚ ᱧᱩᱛ ᱨᱮ ᱫᱚᱦᱚ ᱠᱮᱫ ᱠᱚᱣᱟᱭ᱾ ᱟᱨ ᱵᱤᱡᱮᱯᱤ ᱯᱟᱨᱴᱤ ᱦᱚᱸ ᱱᱤᱛ ᱫᱚ ᱯᱟᱹᱣᱨᱟᱹ ᱟᱹᱠᱷᱨᱤᱧ ᱫᱚᱠᱟᱱ ᱫᱚᱠᱟᱱᱮ ᱠᱷᱩᱞᱟᱹᱣᱮᱜᱼᱟ, ᱥᱠᱩᱞ ᱠᱚᱭ ᱵᱚᱱᱫᱚᱭᱮᱜᱼᱟ ᱟᱨ ᱱᱚᱰᱮᱱᱟᱜ ᱠᱚᱭᱞᱟ, ᱢᱮᱲᱦᱮᱫ, ᱥᱚᱱᱟ, ᱪᱟᱸᱫᱤ ᱡᱮᱛᱮᱭᱟᱜ ᱨᱮᱡ ᱞᱟᱹᱜᱤᱫ ᱢᱟᱨᱟᱝ ᱢᱟᱨᱟᱝ ᱠᱳᱢᱯᱟᱱᱤ ᱪᱮ ᱯᱩᱸᱡᱤᱯᱟᱹᱛᱤ ᱮᱢᱟ ᱠᱚ ᱞᱟᱹᱜᱤᱫ, ᱟᱹᱫᱤᱵᱟᱹᱥᱤ ᱜᱚᱡ ᱠᱚ ᱞᱟᱹᱜᱤᱫ ᱮ ᱠᱟᱹᱢᱤ ᱠᱟᱱᱟ᱾ ᱟᱫᱚ ᱤᱧ ᱥᱟᱞᱠᱷᱟᱱ ᱢᱩᱨᱢᱩ ᱥᱮᱫ ᱠᱷᱚᱡ ᱱᱚᱣᱟ ᱜᱮ ᱟᱨᱫᱟᱥ, ᱟᱹᱯᱤᱞ ᱡᱮ ᱡᱮᱮᱢᱮᱢ ᱟᱨ ᱵᱤᱡᱮᱯᱤ ᱟᱹᱰᱤ ᱫᱷᱟᱣ ᱵᱚ ᱵᱷᱳᱴ ᱠᱮᱫ ᱠᱚᱣᱟ, ᱫᱟᱲᱮ ᱠᱮᱫ ᱠᱚᱣᱟ, ᱱᱩᱠᱩ ᱫᱚ ᱟᱹᱫᱤᱵᱟᱹᱥᱤ ᱢᱩᱞᱵᱟᱹᱥᱤᱭᱟᱜ ᱫᱚ ᱵᱷᱟᱹᱞᱟᱹᱭ ᱨᱮᱭᱟᱜ ᱵᱟᱠᱚ ᱠᱟᱹᱢᱤᱭᱟ᱾ ᱟᱫᱚ ᱢᱤᱫ ᱫᱷᱟᱣ ᱡᱟᱱᱛᱟ ᱫᱚᱞ ᱭᱩ ᱯᱟᱨᱴᱤ, ᱡᱟᱦᱟᱸ ᱨᱤᱱᱤᱡ ᱨᱟᱥᱴᱨᱤᱭᱚ ᱥᱚᱵᱷᱟᱯᱚᱛᱤ ᱱᱤᱛᱤᱥ ᱠᱩᱢᱟᱨ ᱟᱨ ᱪᱷᱟᱯᱟ ᱠᱟᱱᱟ ᱴᱨᱟᱠᱴᱟᱨ ᱪᱟᱞᱟᱛᱟ ᱠᱤᱥᱟᱱ, ᱚᱱᱟᱨᱮ ᱵᱷᱳᱴ ᱮᱢ ᱠᱟᱛᱮ ᱱᱚᱣᱟ ᱥᱤᱠᱟᱨᱤᱯᱟᱲᱟ ᱵᱤᱫᱷᱟᱱ ᱥᱚᱵᱷᱟ ᱨᱮ ᱤᱧ ᱥᱟᱞᱠᱷᱟᱱ ᱢᱩᱨᱢᱩ ᱢᱤᱫ ᱫᱷᱟᱣ ᱥᱩᱡᱳᱜᱽ ᱠᱚ ᱤᱢᱟᱹᱧ ᱠᱷᱟᱱ ᱟᱹᱫᱤᱵᱟᱹᱥᱤ ᱢᱩᱞᱵᱟᱹᱥᱤ ᱞᱟᱹᱜᱤᱫ ᱤᱧ ᱯᱩᱨᱟᱹ ᱠᱟᱹᱢᱤ ᱨᱮᱭᱟᱜ ᱤᱧ ᱪᱮᱥᱴᱟᱭᱟ᱾ ᱵᱤᱱᱟᱹ ᱵᱷᱳᱴ ᱧᱟᱢ ᱠᱟᱛᱮ ᱦᱚᱸ ᱦᱟᱥᱟ ᱵᱷᱟᱥᱟ ᱱᱚᱠᱨᱤ ᱵᱟᱧᱪᱟᱣ ᱨᱮᱭᱟᱜ ᱟᱹᱰᱤᱜᱟᱱ ᱠᱟᱹᱢᱤ ᱱᱤᱛ ᱦᱟᱹᱵᱤᱡ ᱤᱧ ᱠᱟᱹᱢᱤ ᱟᱠᱟᱫᱼᱟ᱾